ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱱᱚᱜᱼᱚᱭ ᱛᱮᱦᱮᱧ ᱫᱚ ᱥᱮᱛᱟᱜ ᱠᱷᱚᱱ, ᱥᱮᱛᱟᱜ ᱠᱷᱚᱱ ᱵᱚᱞᱛᱮ ᱫᱟᱠᱟ ᱩᱛᱩ ᱫᱚ ᱤᱥᱤᱱ ᱟᱠᱟᱱᱟ, ᱢᱟᱱᱮ ᱩᱛᱩ ᱚᱱᱮᱧ ᱪᱚᱸᱫᱟ ᱟᱠᱟᱫᱟ ᱟᱨ ᱫᱟᱠᱟ ᱫᱚ ᱤᱥᱤᱱ ᱟᱠᱟᱱᱟ᱾ ᱟᱨ ᱵᱟᱵᱟ ᱞᱟᱹᱜᱤᱫ ᱠᱟᱹᱴᱤᱡ ᱤᱧ ᱯᱤᱴᱷᱟᱹᱭᱮᱫᱟ, ᱳᱭ ᱢᱤᱫᱴᱮᱡ ᱵᱟᱨᱭᱟ ᱜᱤᱧ ᱯᱤᱴᱷᱟᱹᱭᱮᱫᱟ, ᱵᱮᱥᱤ ᱫᱚ ᱵᱟᱹᱧ ᱯᱤᱴᱷᱟᱹᱭᱮᱫᱟ᱾ ᱱᱚᱜᱼᱚᱭ ᱢᱟᱱᱮ ᱦᱚᱪᱪᱷᱮ ᱥᱮᱛᱟᱜ ᱵᱮᱲᱟ ᱯᱤᱴᱷᱟᱹᱭᱟᱭ ᱠᱟᱹᱱᱟᱹᱧ, ᱯᱨᱟᱭ ᱜᱮ ᱡᱚᱢᱫᱟᱭ, ᱡᱟᱜᱮ ᱟᱨᱠᱤ ᱠᱟᱹᱴᱤᱡ ᱡᱚᱢᱟᱭ, ᱤᱱᱟᱹ ᱦᱚᱛᱮᱡ ᱛᱤᱧ ᱯᱤᱴᱷᱟᱹᱣᱟᱭ ᱠᱟᱱᱟ᱾ ᱢᱟᱱᱮ ᱦᱚᱞᱚᱝ ᱦᱚᱸ ᱛᱟᱦᱮᱸ ᱠᱟᱱ ᱛᱟᱞᱮ ᱜᱮᱭᱟ᱾ ᱱᱚᱜᱼᱚᱭ ᱱᱚᱣᱟ ᱠᱚᱜᱮᱧ ᱤᱥᱤᱱᱟ ᱱᱤᱛᱚᱜ ᱫᱚ᱾ ᱩᱛᱩ ᱚᱱᱛᱮ ᱪᱚᱸᱫᱟ ᱟᱠᱟᱫᱟᱹᱧ, ᱩᱛᱩ ᱤᱥᱤᱱ ᱤᱥᱤᱱ ᱛᱮᱜᱮ᱾ ᱟᱨ ᱱᱚᱜᱼᱚᱭ ᱱᱚᱛᱮ ᱱᱚᱣᱟ ᱦᱚᱸᱧ ᱨᱮᱰᱤᱭᱮᱫᱟ, ᱮᱸᱰᱮᱠᱷᱟᱱ ᱢᱤᱫ ᱜᱷᱟᱹᱲᱤ ᱛᱮ ᱦᱩᱭᱩᱜᱼᱟ, ᱵᱟᱠᱷᱟᱱ ᱩᱛᱩ ᱠᱚᱭᱚᱜ ᱠᱟᱜ ᱠᱷᱟᱱ ᱟᱨᱦᱚᱸ ᱫᱮᱨᱤᱜᱼᱟ᱾ ᱤᱱᱟᱹ ᱦᱚᱛᱮᱡ ᱛᱮ ᱢᱟᱱᱮ ᱚᱱᱟ ᱦᱚᱸ ᱚᱱᱛᱮ ᱤᱥᱤᱱ ᱤᱥᱤᱱ ᱛᱮ ᱱᱚᱣᱟ ᱦᱚᱸᱧ ᱵᱮᱱᱟᱣ ᱠᱩᱲᱟᱹᱣ ᱞᱟᱹᱜᱤᱫ᱾ ᱢᱟᱱᱮ ᱛᱟᱣᱟ ᱨᱤᱧ ᱤᱥᱤᱱᱟ, ᱥᱟᱠᱟᱢ ᱫᱚ ᱵᱟᱹᱱᱩᱜ ᱠᱟᱫᱟ ᱱᱤᱛᱚᱜ ᱫᱚ ᱚᱲᱟᱜ ᱨᱮ᱾ ᱥᱩᱱᱩᱢ ᱦᱚᱛᱮᱡ ᱛᱟᱣᱟ ᱨᱮᱜᱮᱧ ᱤᱥᱤᱱᱟ, ᱵᱟᱠᱷᱟᱱ ᱥᱟᱠᱟᱢ ᱨᱮᱦᱚᱸ ᱟᱹᱰᱤ ᱪᱷᱟᱴ ᱵᱩᱡᱷᱟᱹᱜᱼᱟ, ᱥᱟᱠᱟᱢ ᱨᱮᱜᱮ ᱵᱮᱥᱤ ᱵᱷᱟᱜᱮ ᱵᱩᱡᱷᱟᱹᱜᱼᱟ᱾ ᱟᱨ ᱱᱚᱣᱟ ᱛᱚ ᱥᱩᱱᱩᱢ ᱢᱮᱥᱟᱜ ᱠᱟᱱᱟ, ᱥᱩᱱᱩᱢᱚᱜᱼᱟ᱾ ᱟᱨ ᱱᱚᱜᱼᱚᱭ ᱱᱤᱛᱚᱜ ᱫᱚ ᱤᱥᱤᱱ ᱞᱟᱹᱜᱤᱫ ᱤᱧ ᱩᱛᱩ ᱠᱚᱧ ᱟᱬᱜᱚ ᱠᱮᱫᱟ᱾ ᱟᱨ ᱥᱮᱸᱜᱮᱞ ᱦᱚᱸ ᱤᱲᱤᱡ ᱟᱠᱟᱱ ᱛᱤᱧᱟᱹ᱾ ᱟᱨ ᱴᱩᱠᱩᱡ ᱯᱮ ᱧᱮᱞ ᱫᱟ ᱥᱮ, ᱛᱤᱱᱟᱹᱜ ᱜᱟᱱ ᱴᱩᱠᱩᱡ ᱧᱮᱞᱚᱜ ᱠᱟᱱᱟ ᱱᱚᱰᱮ᱾ ᱢᱤᱫᱴᱮᱱ ᱨᱮᱫᱚ ᱫᱟᱜ ᱞᱚᱞᱚᱜᱼᱟ, ᱢᱤᱫᱴᱮᱱ ᱨᱮᱫᱚ ᱪᱟ ᱤᱥᱤᱱᱚᱜᱼᱟ, ᱢᱤᱫᱴᱮᱱ ᱨᱮ ᱫᱟᱠᱟ ᱤᱥᱤᱱᱚᱜᱼᱟ, ᱟᱨᱚ ᱢᱤᱫᱴᱮᱱ ᱫᱟᱠᱟ ᱫᱚᱦᱚᱜᱼᱟ᱾ ᱢᱟᱱᱮ ᱟᱞᱮ ᱪᱩᱞᱦᱟᱹ ᱠᱩᱰᱟᱹᱢ ᱨᱮᱫᱚ ᱢᱤᱫ ᱜᱟᱫᱟ ᱴᱩᱠᱩᱡ᱾ ᱟᱨ ᱵᱟᱵᱟ ᱢᱮᱱᱟᱭᱟ ᱥᱮ ᱪᱷᱳᱴᱳ ᱜᱮᱭᱟ, ᱳᱭ ᱡᱚᱱᱱᱚ ᱫᱟᱜ ᱞᱚᱞᱚ ᱫᱚ ᱥᱟᱨᱟᱫᱤᱱ᱾ ᱟᱨ ᱪᱮᱫ ᱤᱧ ᱞᱟᱹᱭᱟ, ᱱᱩᱭ ᱱᱩᱭ ᱢᱮᱨᱚᱢ ᱦᱚᱯᱚᱱ ᱫᱚ ᱥᱟᱨᱟᱫᱤᱱ ᱱᱚᱰᱮ ᱦᱤᱡᱩᱜᱼᱟᱭ, ᱢᱟᱱᱮ ᱞᱟᱜᱟᱭ ᱨᱮᱦᱚᱸ ᱱᱚᱰᱮ ᱜᱮ᱾ ᱢᱮᱨᱚᱢᱟᱜ ᱫᱚ ᱚᱱᱠᱟ ᱜᱮ ᱛᱟᱠᱚ, ᱞᱟᱦᱟ ᱢᱤᱫᱴᱮᱱ ᱦᱚᱯᱚᱱ ᱞᱮᱱ ᱛᱟᱞᱮ, ᱩᱱᱤ ᱦᱚᱸ ᱚᱱᱠᱟ ᱜᱮ, ᱢᱟᱱᱮ ᱪᱩᱞᱦᱟᱹ ᱠᱩᱰᱟᱹᱢ ᱜᱮ ᱮᱠ ᱥᱟᱭ ᱫᱟᱹᱲ ᱟᱹᱜᱩᱭᱟ᱾ ᱟᱨ ᱱᱩᱭᱴᱟᱝ ᱦᱚᱸ ᱚᱱᱠᱟ, ᱡᱟᱦᱟᱸ ᱛᱤᱱᱟᱹᱜ ᱮᱢ ᱞᱟᱜᱟᱭ, ᱢᱟᱱᱮ ᱪᱩᱞᱦᱟᱹ ᱠᱩᱰᱟᱹᱢ ᱫᱚ ᱦᱤᱡᱩᱜ ᱜᱮᱭᱟ᱾ ᱟᱨ ᱱᱚᱜᱼᱚᱭ ᱥᱩᱱᱩᱢ ᱨᱮ ᱫᱩᱞ ᱠᱟᱛᱮ ᱜᱤᱧ ᱯᱤᱴᱷᱟᱹᱭᱮᱫᱟ, ᱞᱟᱹᱭ ᱟᱯᱮ ᱠᱟᱹᱱᱟᱹᱧ ᱥᱮ, ᱠᱟᱨᱚᱱ ᱥᱟᱠᱟᱢ ᱵᱟᱹᱱᱩᱜ ᱠᱟᱫᱟ ᱱᱤᱛᱚᱜ ᱫᱚ ᱚᱲᱟᱜ ᱨᱮ᱾ ᱟᱨ ᱥᱩᱱᱩᱢ ᱦᱚᱸ ᱫᱚᱢᱮ ᱞᱚᱞᱚ ᱦᱮᱡ ᱟᱠᱟᱱ ᱛᱤᱧᱟᱹ᱾ ᱟᱨ ᱟᱬᱜᱚ ᱠᱟᱛᱮᱧ ᱟᱨᱠᱤᱧ ᱤᱭᱟᱹᱭ ᱞᱟᱹᱜᱤᱫ, ᱠᱟᱨᱚᱱ ᱪᱩᱞᱦᱟᱹ ᱨᱮᱫᱚ ᱫᱚᱢᱮ ᱞᱚᱞᱚ ᱟᱨ ᱫᱚᱢᱮ ᱤᱭᱟᱹᱜᱼᱟ, ᱢᱟᱱᱮ ᱯᱟᱹᱥᱤᱨᱚᱜᱼᱟ ᱥᱩᱱᱩᱢ᱾ ᱱᱚᱜᱼᱚᱭ ᱞᱟᱛᱟᱨ ᱟᱬᱜᱚ ᱠᱟᱛᱮ ᱜᱤᱧ ᱤᱭᱟᱹᱭᱮᱫᱟ, ᱢᱮᱞᱟᱣ ᱫᱟᱹᱧ᱾ ᱮᱠᱫᱚᱢ ᱢᱤᱫ ᱛᱟᱣᱟ ᱦᱩᱭᱩᱜᱼᱟ ᱱᱚᱣᱟ ᱜᱮ᱾ ᱟᱨ ᱵᱟᱵᱟ ᱧᱮᱞᱮ ᱯᱮ ᱪᱤᱠᱟᱹ ᱵᱟᱲᱟᱜ ᱠᱟᱱᱟᱭ ᱤᱧᱟᱹᱜ ᱛᱟᱭᱚᱢ ᱨᱮ᱾ ᱤᱧ ᱩᱱ ᱥᱚᱢᱚᱭ ᱫᱚ ᱵᱟᱹᱧ ᱧᱮᱞ ᱟᱠᱟᱫᱮᱭᱟ, ᱟᱨ ᱱᱤᱛᱚᱜ ᱡᱚᱠᱷᱚᱱ ᱮᱰᱤᱴ ᱮᱫᱟ ᱩᱱᱤᱧ ᱠᱷᱮᱭᱟᱞᱟᱭ ᱠᱟᱱᱟ ᱪᱮᱫ ᱞᱮᱠᱟ ᱪᱷᱚᱴᱯᱚᱴᱚᱜ ᱠᱟᱱᱟᱭ, ᱦᱮᱸ, ᱦᱟᱱᱛᱮᱜ ᱠᱟᱱᱟᱭ ᱱᱟᱛᱮᱜ ᱠᱟᱱᱟᱭ᱾ ᱢᱟᱱᱮ ᱱᱚᱣᱟ ᱫᱚ ᱥᱯᱤᱰ ᱟᱠᱟᱫ ᱦᱚᱛᱮᱡ ᱛᱮ ᱩᱱᱟᱹᱜ ᱛᱟᱲᱟᱛᱟᱲᱤ ᱞᱟᱲᱟᱣ ᱧᱮᱞᱚᱜ ᱠᱟᱱ ᱛᱟᱭᱟ, ᱠᱤᱱᱛᱩ ᱩᱱᱟᱹᱜ ᱛᱟᱲᱟᱛᱟᱲᱤ ᱫᱚ ᱵᱟᱭ ᱞᱟᱲᱟᱜ ᱠᱟᱱ ᱛᱟᱦᱮᱸᱫ᱾ ᱟᱨ ᱱᱚᱜᱼᱚᱭ ᱦᱩᱭ ᱟᱠᱟᱱ ᱛᱤᱧᱟᱹ, ᱢᱮᱞᱟᱣ ᱫᱤᱭᱟᱹᱧ ᱪᱚᱸᱫᱟ ᱠᱮᱫᱟ, ᱤᱥᱤᱱᱚᱜᱼᱟ, ᱤᱥᱤᱱ ᱠᱟᱛᱮ ᱡᱚᱢ ᱦᱩᱭᱩᱜᱼᱟ᱾ ᱟᱨ ᱱᱚᱛᱮ ᱨᱮ ᱵᱟᱵᱟ ᱡᱚᱢᱮ ᱫᱩᱲᱩᱵ ᱟᱠᱟᱱᱟ, ᱮᱢᱟᱫᱤᱭᱟᱹᱧ᱾ ᱛᱤᱱᱟᱹᱜ ᱜᱟᱱᱮ ᱡᱚᱢ ᱫᱟᱲᱮᱭᱟᱜᱼᱟ, ᱠᱟᱹᱴᱤᱡ ᱪᱩᱞᱩᱝ, ᱚᱱᱟ ᱴᱩᱠᱩ ᱜᱤᱧ ᱮᱢ ᱠᱟᱣᱫᱮᱭᱟ ᱟᱭᱟᱜ ᱪᱷᱳᱴᱴᱳ ᱛᱷᱟᱹᱨᱤ ᱨᱮ, ᱟᱨ ᱡᱚᱢ ᱫᱟᱭ᱾ ᱟᱨ ᱱᱚᱛᱮ ᱢᱟᱱᱮ ᱡᱚᱢ, ᱢᱟᱱᱮ ᱟᱡ ᱵᱟᱵᱟ ᱫᱚ ᱫᱩᱠᱟᱹᱱᱟᱭ, ᱠᱷᱮᱛ ᱥᱮᱫ ᱮ ᱪᱟᱞᱟᱣ ᱞᱮᱱᱟ, ᱫᱤᱭᱮ ᱦᱮᱡ ᱠᱟᱛᱮ ᱱᱚᱜᱼᱚᱭ ᱫᱟᱠᱟᱭ ᱡᱚᱢ ᱮᱫᱟ, ᱟᱨ ᱵᱟᱵᱟ ᱫᱚ ᱚᱱᱟ ᱠᱚᱨᱮ ᱠᱷᱮᱞ ᱵᱟᱲᱟᱭᱮᱫᱟ᱾ ᱩᱱᱤ ᱥᱟᱨᱟ ᱫᱤᱱ ᱫᱚᱢᱮ ᱠᱷᱮᱞ, ᱦᱟᱱᱟ ᱱᱟᱣᱟ ᱡᱚᱴᱮᱫ ᱵᱷᱮᱫ ᱨᱮ, ᱮᱠᱫᱚᱢ ᱚᱸᱰᱮ ᱥᱟᱦᱟᱱ ᱠᱚᱞᱮ ᱟᱹᱜᱩ ᱠᱟᱫᱟ, ᱚᱱᱟ ᱨᱮᱜᱮ ᱡᱚᱴᱮᱫ ᱵᱟᱲᱟᱭᱮᱫᱟᱭ᱾ ᱱᱚᱛᱮᱧ ᱦᱚᱦᱚᱣᱟᱭ ᱠᱟᱱᱟ, ᱱᱚᱛᱮ ᱢᱚᱴᱮ ᱵᱟᱭ ᱦᱤᱡᱩᱜ ᱠᱟᱱᱟ, ᱚᱱᱛᱮ ᱨᱮᱜᱮ ᱛᱟᱦᱮᱱ ᱠᱟᱱᱟᱭ ᱥᱩᱫᱷᱩ᱾ ᱛᱤᱸᱜᱩᱱ ᱢᱮ, ᱵᱟᱠᱷᱟᱱ ᱫᱚᱭ ᱪᱟᱞᱟᱜᱼᱟ᱾ ᱫᱤᱭᱮ ᱚᱱᱟ ᱠᱚ ᱯᱚᱨᱮ ᱟᱡ ᱵᱟᱵᱟ ᱢᱮᱨᱚᱢᱮ ᱤᱫᱤ ᱛᱚᱨᱟ ᱠᱮᱫ ᱠᱤᱱᱟ ᱟᱨ ᱢᱮᱱ ᱦᱚᱴᱚ ᱟᱹᱫᱤᱧᱟ ᱛᱩᱲᱤ ᱛᱟᱥᱮ᱾ ᱟᱨ ᱱᱚᱜᱼᱚᱭ ᱛᱩᱲᱤ ᱞᱤᱧ ᱛᱟᱥᱮᱭᱮᱫᱟ ᱟᱨᱠᱤ, ᱚᱲᱟᱜ ᱠᱷᱚᱱᱤᱧ ᱟᱹᱜᱩ ᱠᱮᱫᱟ, ᱵᱟᱨ ᱵᱟᱹᱞᱛᱤᱧ ᱟᱹᱜᱩ ᱠᱟᱫᱟ᱾ ᱵᱟᱨ ᱵᱟᱹᱞᱛᱤ ᱫᱚ ᱵᱟᱝ, ᱢᱤᱫ ᱵᱟᱹᱞᱛᱤ ᱜᱮ, ᱛᱟᱨᱯᱚᱨᱮᱨ ᱫᱤᱱ ᱵᱚᱨᱚᱝ ᱵᱟᱨ ᱵᱟᱹᱞᱛᱤᱧ ᱦᱤᱲᱤᱧ ᱮᱫᱟ᱾ ᱱᱚᱜᱼᱚᱭ ᱦᱚᱸᱜᱼᱚ ᱱᱚᱣᱟ ᱛᱩᱲᱤ ᱜᱮ ᱛᱟᱥᱮ ᱦᱩᱭᱩᱜ ᱠᱟᱱᱟ ᱟᱨᱠᱤ, ᱢᱟᱱᱮ ᱜᱟᱯᱟ ᱢᱮᱭᱟᱝ ᱫᱚ ᱟᱨᱦᱚᱸ ᱠᱚ ᱞᱟᱹᱭᱫᱟ ᱫᱟᱜᱟᱭ ᱥᱮ ᱪᱤᱠᱟᱹᱭᱟᱭ, ᱳᱭ ᱡᱚᱱᱱᱚ ᱛᱩᱲᱤᱧ ᱛᱟᱥᱮ ᱠᱟᱜ ᱠᱟᱱᱟ᱾ ᱟᱨ ᱥᱩᱱᱩᱢ ᱦᱚᱸ ᱪᱟᱵᱟ ᱟᱠᱟᱱ ᱛᱟᱞᱮᱭᱟ᱾ ᱟᱨ ᱠᱚᱨᱱᱚᱧ ᱢᱮᱛᱟᱭ ᱠᱟᱱᱟ ᱠᱟᱹᱴᱤᱡ ᱥᱟᱦᱟ ᱦᱟᱛᱟᱲ ᱢᱮ, ᱛᱚᱠᱷᱚᱱ ᱥᱟᱦᱟ ᱦᱟᱛᱟᱲ ᱞᱮᱫᱮᱭᱟ ᱟᱨ ᱚᱲᱟᱜ ᱠᱷᱚᱱ ᱤᱧᱤᱧ ᱟᱹᱜᱩ ᱠᱟᱫᱟ ᱛᱩᱲᱤ᱾ ᱵᱟᱠᱷᱟᱱ ᱮᱠᱞᱟ ᱛᱮ ᱛᱩᱲᱤ ᱟᱹᱜᱩ ᱡᱟ ᱡᱟᱞᱟ, ᱡᱟ ᱡᱟᱞᱟ ᱫᱚ ᱵᱟᱝ, ᱢᱟᱱᱮ ᱵᱟᱵᱟ ᱟᱛᱮ ᱫᱚ ᱡᱟᱞᱟ ᱜᱮ᱾ ᱱᱚᱜᱼᱚᱭ ᱛᱟᱥᱮ ᱠᱚ ᱦᱩᱭᱩᱜ ᱠᱟᱱ ᱛᱟᱹᱞᱤᱧᱟ, ᱫᱤᱭᱮ ᱚᱱᱟ ᱪᱮᱛᱟᱱ ᱨᱮ ᱢᱚᱥᱟᱨᱤ ᱠᱚ ᱮᱢᱟᱜ ᱦᱩᱭᱩᱜᱼᱟ᱾ ᱢᱚᱥᱟᱨᱤ ᱠᱷᱟᱱ ᱫᱚ ᱥᱤᱢ ᱠᱚ ᱮᱸᱰᱮ ᱠᱷᱟᱱ ᱵᱟᱠᱚ ᱤᱭᱟᱹᱭᱟ, ᱥᱤᱢ ᱠᱚ ᱯᱟᱣᱨᱟ ᱠᱚ ᱡᱟᱜᱮ ᱱᱚᱥᱴᱚᱜ ᱨᱮᱦᱚᱸ ᱴᱩᱠ ᱴᱟᱠ ᱱᱚᱥᱴᱚᱜᱼᱟ, ᱵᱟᱝᱠᱷᱟᱱ ᱫᱚ ᱢᱟᱱᱮ ᱯᱩᱨᱟᱹ ᱚᱴᱟᱜ ᱨᱮ ᱛᱟᱦᱮᱸ ᱞᱮᱱᱠᱷᱟᱱ ᱫᱚᱠᱚ ᱤᱭᱟᱹᱭ ᱜᱮᱭᱟ, ᱢᱟᱱᱮ ᱫᱚᱢᱮ ᱠᱚ ᱡᱚᱢᱟ᱾ ᱟᱨ ᱱᱚᱜᱼᱚᱭ ᱛᱟᱥᱮ ᱠᱚ ᱠᱚᱢᱯᱞᱤᱴ ᱮᱱ ᱛᱟᱹᱞᱤᱧᱟ᱾ ᱟᱨ ᱚᱱᱟᱜᱤᱧ ᱛᱮᱱᱟᱜ ᱠᱟᱱᱟ, ᱵᱟᱠᱷᱟᱱ ᱟᱨᱦᱚᱸ ᱠᱚ ᱤᱭᱟᱹᱭᱟ, ᱦᱟᱱᱛᱮ ᱱᱟᱛᱮᱭᱟᱠᱚ ᱢᱚᱥᱟᱨᱤ᱾ ᱟᱨ ᱚᱱᱟ ᱯᱚᱨᱮ ᱱᱚᱜᱼᱚᱭ ᱫᱟᱠᱟ ᱩᱛᱩ ᱤᱥᱤᱱ ᱦᱩᱭᱩᱜ ᱠᱟᱱᱟ, ᱢᱟᱱᱮ ᱫᱟᱠᱟ ᱫᱚ ᱟᱹᱣᱨᱤᱧ ᱪᱚᱸᱫᱟᱭᱟ, ᱩᱛᱩ ᱜᱤᱧ ᱪᱚᱸᱫᱟ ᱞᱟᱦᱟᱭᱮᱫᱟ᱾ ᱠᱟᱨᱚᱱ ᱫᱚ ᱦᱟᱱᱮ ᱵᱟᱵᱟ ᱦᱟᱱᱮ ᱤᱭᱟᱹᱧ ᱠᱤᱨᱤᱧ ᱠᱟᱫᱮ, ᱞᱚᱞᱤᱯᱚᱯ ᱞᱮᱠᱟᱱᱟᱜ ᱫᱤᱭᱮ ᱚᱱᱟᱜᱮ ᱥᱩᱱᱩᱢ ᱨᱤᱧ ᱪᱷᱟᱠᱟᱣ ᱟᱫᱮᱭᱟ, ᱚᱱᱟ ᱥᱩᱱᱩᱢ ᱜᱮ ᱵᱟᱹᱲᱛᱤ ᱠᱟᱱᱟ᱾ ᱟᱨ ᱥᱟᱫᱟ ᱛᱮᱞ ᱫᱚ ᱪᱟᱵᱟ ᱟᱠᱟᱱ ᱛᱟᱞᱮᱭᱟ, ᱳᱭ ᱡᱚᱱᱱᱚ ᱛᱩᱲᱤ ᱥᱩᱱᱩᱢ ᱛᱮᱜᱮᱧ ᱪᱷᱟᱠᱟᱣ ᱠᱟᱫᱮᱭᱟ᱾ ᱵᱷᱟᱜᱮ ᱴᱷᱤᱠ ᱫᱚ ᱵᱟᱝ ᱯᱷᱩᱞᱟᱹᱣ ᱠᱟᱱᱟ, ᱠᱟᱹᱴᱤᱡ ᱪᱮᱫᱠᱟ ᱪᱚ ᱠᱮᱴᱮᱡ ᱠᱮᱴᱮᱡ ᱵᱩᱡᱷᱟᱹᱜ ᱠᱟᱱ ᱛᱟᱦᱮᱸᱫ᱾ ᱛᱟᱹᱣ ᱨᱮᱦᱚᱸ ᱴᱩᱠ ᱴᱟᱠ ᱡᱚᱢ ᱠᱮᱫᱟ ᱵᱟᱨᱭᱟ ᱯᱮᱭᱟ, ᱚᱱᱟᱜᱮ ᱚᱱᱟ ᱥᱩᱱᱩᱢ ᱨᱮᱜᱮ ᱤᱱᱟᱹ ᱦᱚᱛᱮᱡ ᱛᱤᱧ ᱪᱷᱟᱠᱟᱣ, ᱢᱟᱱᱮ ᱪᱷᱟᱠᱟᱣ ᱫᱤᱧ ᱞᱟᱹᱭᱫᱟᱹᱧ, ᱩᱛᱩᱧ ᱤᱥᱤᱱ ᱮᱫᱟ᱾ ᱞᱟᱦᱟᱛᱮ ᱩᱛᱩ ᱯᱟᱹᱦᱤᱞ ᱜᱤᱧ ᱤᱥᱤᱱ ᱮᱫᱟ, ᱚᱱᱟ ᱥᱩᱱᱩᱢ ᱦᱚᱛᱮᱡ ᱫᱚ, ᱵᱟᱠᱷᱟᱱ ᱫᱟᱠᱟ ᱜᱤᱧ ᱤᱥᱤᱱ ᱞᱟᱦᱟ ᱠᱮᱭᱟ᱾ ᱠᱚᱯᱤ ᱟᱨ ᱟᱹᱞᱩ ᱩᱛᱩᱭᱮᱫᱟᱹᱧ᱾ ᱛᱟᱞᱮ ᱥᱟᱠᱟᱢ ᱧᱮᱞᱚᱜ ᱠᱟᱱᱟ ᱥᱮ, ᱚᱸᱰᱮ ᱮᱱᱟᱱ ᱢᱤᱫᱴᱮᱱ ᱵᱤᱧ ᱦᱚᱪᱪᱷᱮ ᱤᱭᱟᱹ ᱚᱸᱰᱮ ᱫᱮᱡᱚᱜ ᱠᱟᱱᱟᱭ, ᱦᱮᱸ᱾ ᱢᱟᱱᱮ ᱟᱹᱞᱤᱧ ᱫᱚ ᱮᱛᱚ ᱧᱮᱞᱛᱮ ᱵᱚᱛᱚᱨ ᱟᱠᱟᱱᱟᱞᱤᱧ ᱵᱟᱵᱟ ᱛᱟᱹᱞᱤᱧ, ᱟᱹᱞᱤᱧ ᱫᱚ ᱦᱟᱱᱮ ᱦᱟᱸᱰᱮ ᱞᱤᱧ ᱫᱩᱲᱩᱵ ᱞᱮᱱᱟ᱾ ᱚᱱᱮ ᱥᱤᱢ ᱢᱤᱫᱴᱮᱱ ᱫᱤᱥᱟᱹᱜ ᱠᱟᱱᱟᱭ ᱥᱮ, ᱚᱱᱮ ᱚᱸᱰᱮ ᱵᱟᱹᱞᱤ ᱜᱟᱫᱟ ᱢᱮᱱᱟᱜᱼᱟ, ᱚᱱᱮ ᱚᱸᱰᱮ ᱞᱤᱧ ᱫᱩᱲᱩᱵ ᱞᱮᱱᱟ᱾ ᱟᱨ ᱵᱤᱧ ᱦᱚᱸ ᱚᱸᱰᱮ ᱟᱪᱠᱟ ᱜᱮ ᱪᱮᱫᱠᱟ ᱪᱚᱧ ᱠᱚᱭᱚᱜ ᱠᱮᱫᱟ, ᱫᱤᱭᱮ ᱧᱮᱞᱮ ᱠᱟᱱᱟ ᱵᱤᱧ ᱟᱞᱮᱭᱟᱜ ᱠᱟᱸᱛ ᱨᱮ ᱨᱟᱠᱟᱵ ᱠᱟᱱᱟᱭ᱾ ᱟᱨ ᱡᱟᱦᱟᱸ ᱚᱸᱰᱮ ᱫᱟᱜ ᱞᱮ ᱰᱷᱟᱞᱟᱣ ᱜᱮᱭᱟ, ᱚᱱᱟ ᱯᱟᱭᱤᱯ ᱱᱚᱸᱰᱮ ᱛᱩᱫ ᱟᱠᱟᱱᱟ᱾ ᱯᱟᱭᱤᱯ ᱫᱚ ᱥᱚᱵ ᱥᱚᱢᱚᱭ ᱡᱩᱵᱟᱹ ᱨᱮᱜᱮ ᱛᱟᱦᱮᱱ ᱛᱟᱞᱮᱭᱟ᱾ ᱮ ᱵᱟᱵᱟ, ᱥᱚᱡᱷᱮ ᱢᱮᱥᱮ᱾ ᱢᱟᱱᱮ ᱯᱟᱭᱤᱯ ᱫᱚ ᱥᱚᱵ ᱥᱚᱢᱚᱭ ᱡᱩᱵᱟᱹ ᱨᱮᱜᱮ ᱛᱟᱦᱮᱱ ᱛᱟᱞᱮᱭᱟ᱾ ᱟᱨ ᱪᱤᱠᱟᱹᱛᱮ ᱪᱚ ᱚᱸᱰᱮ ᱫᱮᱡᱚᱜ ᱠᱟᱱᱟ ᱟᱨᱠᱤ, ᱢᱟᱱᱮ ᱯᱞᱮᱱ ᱜᱮᱭᱟ, ᱦᱟᱥᱟ ᱠᱟᱸᱛ ᱟᱨ ᱱᱚᱣᱟ ᱤᱴᱟᱹ ᱠᱟᱸᱛ, ᱢᱟᱱᱮ ᱢᱤᱫᱴᱷᱮᱱ ᱡᱚᱭᱮᱱ ᱜᱮᱭᱟ᱾ ᱢᱟᱱᱮ ᱦᱟᱥᱟ ᱠᱟᱸᱛ ᱨᱮ ᱯᱳᱭᱞᱳ ᱨᱟᱠᱟᱵ ᱠᱟᱱ ᱛᱟᱦᱮᱸᱫ, ᱫᱤᱭᱮ ᱚᱸᱰᱮ ᱵᱟᱭ ᱫᱟᱲᱮᱭᱟᱜ ᱛᱮ ᱟᱵᱟᱨ ᱚᱱᱟ ᱤᱴᱟᱹ ᱠᱟᱸᱛ ᱨᱮ ᱨᱟᱠᱟᱵ ᱠᱟᱱ ᱛᱟᱦᱮᱸᱫ᱾ ᱢᱟᱱᱮ ᱪᱮᱫ ᱤᱧ ᱞᱟᱹᱭᱟ, ᱮᱛᱚ ᱵᱚᱛᱚᱨ, ᱢᱟᱱᱮ ᱚᱲᱟᱜ ᱵᱚᱞᱚᱱᱚᱜ ᱠᱟᱱᱟᱭ, ᱪᱮᱫ ᱞᱮᱠᱟᱱ ᱵᱤᱧ ᱠᱟᱱᱟᱭ ᱛᱟᱦᱚᱞᱮ᱾ ᱟᱨ ᱵᱤᱧ ᱧᱮᱞ ᱫᱚ ᱵᱚᱛᱚᱨ ᱜᱮ, ᱛᱟᱛᱮ ᱵᱤᱥᱟᱫᱷᱚᱨ ᱵᱤᱧ ᱦᱳᱠ ᱟᱨ ᱱᱚᱨᱢᱮᱞ, ᱢᱟᱱᱮ ᱱᱚᱨᱢᱮᱞ ᱫᱚ ᱪᱮᱫ, ᱵᱤᱧᱟᱜ ᱫᱚ ᱵᱤᱥ ᱢᱮᱱᱟᱜ ᱛᱟᱠᱚ ᱜᱮᱭᱟ᱾ ᱮᱢᱱᱤ ᱰᱩᱞᱩᱰᱩᱝ ᱠᱚ ᱧᱮᱞ ᱛᱮᱦᱚᱧ ᱵᱚᱛᱚᱨᱚᱜᱼᱟ᱾ ᱟᱨ ᱵᱤᱥ ᱵᱟᱞᱟ ᱵᱤᱧ ᱫᱚ ᱟᱨᱦᱚᱸ ᱛᱚ ᱮᱠᱫᱚᱢ ᱪᱮᱫ ᱤᱧ ᱞᱟᱹᱭᱟ, ᱫᱚᱢᱮ ᱵᱚᱛᱚᱨ ᱜᱮ᱾ ᱢᱟᱱᱮ ᱵᱤᱧ ᱢᱟᱱᱮ ᱜᱮ ᱵᱚᱛᱚᱨ, ᱮᱛᱚ ᱵᱚᱛᱚᱨ᱾ ᱟᱨ ᱞᱟᱴᱟ ᱥᱩᱨ ᱨᱮ ᱛᱟᱞᱮ ᱥᱮ, ᱢᱟᱱᱮ ᱤᱱᱟᱹ ᱦᱚᱛᱮᱡ ᱛᱮ ᱵᱮᱥᱤ ᱵᱚᱛᱚᱨ᱾ ᱪᱮᱞᱮ ᱵᱤᱧ ᱠᱟᱱ ᱪᱚ ᱠᱤ ᱡᱟᱹᱱᱤ, ᱦᱮᱸᱫᱮ ᱜᱮ ᱫᱚᱢᱮ᱾ ᱥᱚᱸᱜᱮ ᱛᱮ ᱚᱸᱰᱮ ᱦᱳᱲᱳ ᱠᱚ ᱫᱟᱞᱮᱫ ᱛᱟᱦᱮᱸᱫ᱾ ᱫᱤᱭᱮ ᱠᱚᱨᱱᱚ ᱯᱳᱭᱞᱳᱧ ᱦᱚᱦᱚ ᱟᱫᱮᱭᱟ, ᱠᱚᱨᱱᱚ ᱛᱟᱞᱮ ᱜᱮᱞᱮ ᱛᱟᱦᱮᱸ ᱠᱟᱱᱟ, ᱚᱱᱟ ᱠᱚᱨᱮ ᱞᱮ ᱟᱹᱪᱩᱨ ᱵᱟᱲᱟᱜ ᱠᱟᱱ ᱛᱟᱦᱮᱸᱫ, ᱠᱚᱨᱱᱚ ᱛᱟᱠᱚ ᱜᱮ ᱦᱳᱲᱳ ᱠᱚ ᱫᱟᱞᱮᱫ ᱛᱟᱦᱮᱸᱫ᱾ ᱫᱤᱭᱮ ᱠᱚᱨᱱᱚ ᱢᱮᱛᱟᱭ ᱠᱟᱱᱟ, "ᱠᱚᱨᱱᱚ ᱛᱟᱲᱟᱛᱟᱲᱤ ᱫᱮᱞᱟ", ᱢᱟᱱᱮ ᱩᱱᱤ ᱟᱠᱚ ᱚᱲᱟᱜ ᱮ ᱛᱤᱭᱟᱹᱜ ᱞᱮᱫᱟ, ᱩᱱᱤ ᱦᱚᱸ ᱫᱟᱹᱲ ᱠᱟᱫᱟ ᱟᱹᱞᱤᱧ ᱴᱷᱮᱱ ᱠᱷᱚᱱ ᱵᱮᱨᱮᱫ ᱠᱟᱛᱮ᱾ ᱛᱟᱲᱟᱛᱟᱲᱤᱧ ᱦᱚᱦᱚ ᱠᱟᱫᱮᱭᱟ, ᱟᱨ ᱦᱳᱲᱳ ᱠᱚ ᱫᱟᱞ ᱫᱟ ᱥᱮ ᱵᱟᱠᱚ ᱟᱸᱡᱚᱢ ᱦᱚᱫᱟ, ᱢᱟᱱᱮ ᱦᱚᱲ ᱦᱮᱡ ᱛᱮᱜᱮ ᱫᱟᱹᱲ ᱠᱮᱫᱟ ᱩᱱᱤ ᱵᱤᱧ᱾ ᱢᱟᱱᱮ ᱪᱮᱫ ᱤᱧ ᱞᱟᱹᱭᱟ, ᱟᱞᱮ ᱡᱟᱱᱟᱞᱟ ᱨᱮ ᱱᱮᱴ ᱢᱮᱱᱟᱜ ᱛᱮ ᱵᱷᱟᱜᱮ, ᱵᱟᱠᱷᱟᱱ ᱵᱤᱪᱷᱱᱟᱹ ᱢᱤᱪᱷᱱᱟᱹ ᱠᱚᱨᱮ ᱚᱠᱟ ᱠᱚᱨᱮ ᱮᱠᱫᱚᱢ ᱟᱹᱲᱤᱥ ᱜᱮ, ᱦᱚᱲᱢᱚ ᱵᱚᱛᱚᱨ ᱜᱤᱧ ᱵᱩᱡᱽ ᱠᱮᱫᱟ ᱵᱤᱧ ᱧᱮᱞ ᱛᱮᱜᱮ᱾ ᱟᱨ ᱚᱱᱟ ᱫᱷᱟᱨᱮ ᱥᱟᱦᱟᱱ ᱜᱟᱰᱟ ᱢᱮᱱᱟᱜ ᱛᱟᱞᱮᱭᱟ, ᱢᱮᱱᱠᱷᱟᱱ ᱥᱟᱦᱟᱱ ᱟᱹᱜᱩ ᱵᱚᱛᱚᱨ ᱜᱤᱧ ᱵᱩᱡᱽ ᱮᱫᱟ᱾ ᱦᱟᱯᱮ ᱟᱯᱟᱛᱚᱛᱚ ᱛᱮᱦᱮᱧ ᱫᱚ ᱵᱟᱹᱧ ᱟᱹᱜᱩ ᱠᱟᱫᱟ᱾ ᱢᱟᱱᱮ ᱱᱚᱣᱟ ᱫᱷᱟᱨᱮ ᱡᱟ ᱢᱮᱱᱟᱜᱼᱟ ᱚᱱᱟ ᱠᱚᱛᱮ ᱜᱮ ᱤᱥᱤᱱ ᱦᱩᱭᱩᱜ ᱠᱟᱱᱟ᱾ ᱟᱨ ᱛᱮᱦᱮᱧ ᱢᱟᱱᱮ ᱧᱮᱞ ᱧᱮᱞ ᱛᱮ ᱟᱹᱜᱩᱭ ᱦᱩᱭᱩᱜᱼᱟ, ᱵᱤᱧ ᱢᱮᱱᱟᱜ ᱠᱚᱣᱟ ᱛᱚ ᱪᱤᱠᱟᱹᱭᱟᱢ, ᱚᱱᱠᱟ ᱜᱮ, ᱚᱱᱠᱟ ᱠᱟᱛᱮ ᱜᱮ ᱟᱹᱜᱩ ᱤᱭᱟᱹ, ᱢᱟᱱᱮ ᱧᱮᱞ ᱧᱮᱞ ᱛᱮ ᱵᱮᱵᱚᱦᱟᱨ ᱦᱩᱭᱩᱜᱼᱟ ᱡᱟᱭᱜᱟ ᱠᱚ, ᱵᱟᱝᱠᱷᱟᱱ ᱫᱚ ᱵᱚᱛᱚᱨ ᱜᱮ᱾ ᱟᱨ ᱱᱚᱜᱼᱚᱭ ᱱᱤᱛᱚᱜ ᱫᱚ ᱧᱩᱛ ᱟᱠᱟᱱᱟ, ᱢᱟᱱᱮ ᱧᱤᱫᱟᱹ ᱟᱠᱟᱱᱟ᱾ ᱟᱨ ᱚᱱᱟ ᱠᱚᱧ ᱜᱩᱪᱷᱟᱹᱣ ᱮᱫᱟ, ᱠᱟᱨᱚᱱ ᱫᱚ ᱦᱚᱪᱪᱷᱮ ᱥᱤᱧ ᱵᱮᱲᱟ ᱦᱟᱱᱟ ᱱᱚᱣᱟ, ᱦᱟᱱᱟ ᱱᱚᱣᱟ ᱠᱚᱫᱚ ᱥᱚᱢᱚᱭ ᱜᱮ ᱵᱟᱹᱧ ᱧᱟᱢᱟ᱾ ᱥᱚᱢᱚᱭᱤᱧ ᱧᱟᱢ ᱨᱮᱦᱚᱸ ᱚᱱᱟ ᱥᱚᱢᱚᱭ ᱨᱮᱫᱚ ᱵᱟᱹᱧ ᱠᱟᱹᱢᱤᱭᱟ᱾ ᱟᱹᱪᱩᱨ ᱵᱟᱲᱟᱜ ᱟᱹᱞᱤᱧ, ᱠᱷᱮᱞ ᱵᱟᱲᱟᱭᱟᱞᱤᱧ, ᱯᱷᱳᱱ ᱠᱚᱞᱤᱧ ᱧᱮᱞ ᱵᱟᱲᱟᱭᱟ᱾ ᱟᱨ ᱡᱮᱱᱚ ᱱᱤᱛᱚᱜ ᱱᱚᱜᱼᱚᱭ ᱜᱩᱪᱷᱟᱹ ᱜᱩᱪᱷᱤ ᱦᱩᱭᱩᱜ ᱠᱟᱱᱟ, ᱢᱟᱱᱮ ᱮᱱᱟᱱ ᱨᱚᱦᱚᱲ ᱟᱹᱜᱩ ᱠᱟᱹᱫᱟᱹᱧ, ᱫᱤᱭᱮ ᱵᱟᱹᱧ ᱜᱩᱪᱷᱟᱹᱣ ᱠᱟᱫᱟ᱾ ᱟᱨ ᱪᱮᱫ ᱤᱧ ᱞᱟᱹᱭᱟ, ᱢᱟᱱᱮ ᱜᱤᱫᱽᱨᱟᱹ ᱟᱛᱮ ᱚᱲᱟᱜ ᱫᱚ ᱛᱤᱥ ᱨᱮᱦᱚᱸ ᱥᱟᱢᱴᱟᱣ ᱜᱮ ᱵᱟᱝ ᱛᱟᱦᱮᱱᱟ, ᱦᱟᱸᱰᱮ ᱜᱟᱫᱟ ᱱᱚᱸᱰᱮ ᱜᱟᱫᱟ ᱚᱱᱠᱟ ᱜᱮ᱾ ᱤᱧ ᱫᱚ ᱵᱮᱥᱤᱨ ᱵᱷᱟᱜᱽ ᱚᱱᱠᱟ ᱜᱮ ᱜᱟᱫᱟ ᱛᱟᱦᱮᱱ ᱠᱟᱱ ᱛᱤᱧ ᱜᱮᱭᱟ᱾ ᱢᱟᱱᱮ ᱪᱮᱫ ᱤᱧ ᱞᱟᱹᱭᱟ, ᱥᱚᱢᱚᱭ ᱢᱚᱛᱚ ᱪᱮᱫ ᱦᱚᱸ ᱵᱟᱹᱧ ᱜᱩᱪᱷᱟᱹᱣ ᱠᱟᱛᱮ ᱜᱮ ᱵᱟᱹᱧ ᱫᱚᱦᱚ ᱫᱟᱲᱮᱭᱟᱜ ᱠᱟᱱᱟ, ᱮᱠᱫᱚᱢ ᱦᱟᱸᱰᱮ ᱜᱟᱫᱟ ᱱᱚᱸᱰᱮ ᱜᱟᱫᱟ ᱜᱮ ᱛᱟᱦᱮᱱ ᱠᱟᱱ ᱛᱤᱧ ᱜᱮᱭᱟ᱾ ᱱᱚᱜᱼᱚᱭ ᱜᱩᱪᱷᱟᱹ ᱜᱩᱪᱷᱤᱭᱮᱫᱟᱹᱧ, ᱜᱩᱪᱷᱟᱹ ᱜᱩᱪᱷᱤ ᱠᱟᱛᱮ ᱮᱠᱷᱚᱱ ᱵᱚᱦᱩ ᱡᱤᱱᱤᱥ ᱢᱮᱱᱟᱜ ᱛᱤᱧᱟᱹ, ᱟᱹᱰᱤ ᱩᱥᱛᱟᱹᱨ ᱡᱤᱱᱤᱥᱤᱧ ᱜᱩᱪᱷᱟᱹ ᱜᱩᱪᱷᱤ ᱛᱤᱧᱟᱹ᱾ ᱢᱟᱱᱮ ᱵᱚᱞᱛᱮ ᱜᱮᱞᱮ ᱡᱷᱚᱛᱚ ᱜᱮ ᱟᱹᱰᱤ ᱩᱥᱛᱟᱹᱨ ᱡᱤᱱᱤᱥ ᱜᱮ᱾ ᱟᱨ ᱱᱚᱜᱼᱚᱭ ᱱᱤᱛᱚᱜ ᱵᱟᱜᱟᱣ ᱵᱟᱲᱟ ᱠᱚ ᱦᱩᱭ ᱠᱟᱛᱮᱫ ᱫᱤᱭᱮ ᱟᱫᱚ ᱡᱟᱹᱯᱤᱫ ᱦᱩᱭᱩᱜᱼᱟ᱾ ᱥᱟᱱᱟᱢ ᱠᱚᱜᱮ ᱜᱩᱰ ᱱᱟᱭᱤᱴ, ᱡᱚᱛᱚ ᱦᱚᱲ ᱵᱷᱟᱜᱮ ᱞᱮᱠᱟ ᱛᱟᱦᱮᱱ ᱯᱮ᱾